ᱵᱩᱨᱩᱰᱤ ᱰᱮᱢ᱾ ᱦᱮᱸ, ᱯᱟᱞᱮ ᱠᱷᱟᱱ ᱱᱚᱣᱟ ᱧᱩᱛᱩᱢ ᱫᱚᱵᱚᱱ ᱟᱸᱡᱚᱢ ᱡᱟᱦᱟᱱ ᱟᱠᱟᱫ ᱜᱮᱭᱟ᱾ ᱢᱮᱱᱠᱷᱟᱱ ᱡᱟᱦᱟᱸᱭ ᱠᱚ ᱵᱟᱝᱵᱚᱱ ᱟᱸᱡᱚᱢ ᱟᱠᱟᱫ ᱠᱷᱟᱱ, ᱵᱟᱝᱵᱚᱱ ᱵᱟᱲᱟᱭ ᱟᱠᱟᱫ ᱠᱷᱟᱱ, ᱵᱟᱝᱵᱚᱱ ᱧᱮᱞ ᱟᱠᱟᱫ ᱠᱷᱟᱱ, ᱛᱮᱦᱮᱧ ᱚᱱᱟ ᱤᱫᱤ ᱠᱟᱛᱮ ᱞᱟᱹᱭ ᱥᱟᱰᱮ ᱨᱮᱱᱟᱜ ᱤᱧ ᱠᱩᱨᱩᱢᱩᱴᱩᱭᱮᱫ ᱠᱟᱱᱟ᱾ ᱡᱚᱦᱟᱨ ᱥᱟᱱᱟᱢ ᱠᱚ, ᱱᱚᱣᱟ ᱫᱮᱥ ᱫᱤᱥᱚᱢ ᱥᱟᱱᱛᱟᱲᱤ ᱪᱮᱱᱮᱞ ᱨᱮ ᱥᱟᱹᱜᱩᱱ ᱫᱟᱨᱟᱢ ᱢᱮᱱᱟᱜᱼᱟ᱾ ᱤᱧ ᱜᱮ ᱫᱷᱚᱱᱚᱱᱡᱚᱭ ᱥᱚᱨᱮᱱ᱾ ᱵᱩᱨᱩᱰᱤ ᱰᱮᱢ ᱥᱮ ᱵᱩᱨᱩᱰᱤ ᱞᱮᱠ ᱧᱮᱞ ᱞᱟᱹᱜᱤᱫ ᱠᱷᱟᱱ ᱜᱷᱟᱴᱥᱤᱞᱟᱹ ᱦᱤᱡᱩᱜ ᱦᱩᱭᱩᱜᱼᱟ᱾ ᱜᱷᱟᱴᱥᱤᱞᱟᱹ ᱫᱚ ᱡᱷᱟᱲᱠᱷᱚᱸᱰ ᱯᱚᱱᱚᱛ ᱨᱮᱱᱟᱜ ᱯᱩᱨᱩᱵ ᱥᱤᱝᱵᱷᱩᱢ ᱨᱮ ᱢᱮᱱᱟᱜᱼᱟ᱾ ᱜᱷᱟᱴᱥᱤᱞᱟᱹ ᱨᱮᱫᱚ ᱴᱨᱮᱱ ᱥᱴᱮᱥᱚᱱ ᱦᱚᱸ ᱢᱮᱱᱟᱜᱼᱟ᱾ ᱠᱳᱞᱠᱟᱛᱟ ᱠᱷᱚᱱ ᱥᱮ ᱦᱟᱣᱲᱟ ᱠᱷᱚᱱ ᱡᱟᱦᱟᱸᱭ ᱠᱚᱯᱮ ᱦᱤᱡᱩᱜᱼᱟ, ᱜᱷᱟᱴᱥᱤᱞᱟᱹ ᱨᱮ ᱟᱬᱜᱚ ᱦᱩᱭᱩᱜᱼᱟ᱾ ᱚᱸᱰᱮ ᱠᱷᱚᱱ 215 ᱠᱤᱞᱳᱢᱤᱴᱟᱨ ᱜᱟᱱ ᱯᱟᱲᱟᱜᱼᱟ᱾ ᱱᱚᱛᱮ ᱡᱟᱢᱥᱮᱫᱽᱯᱩᱨ ᱠᱷᱚᱱ 50 ᱠᱤᱞᱳᱢᱤᱴᱟᱨ ᱜᱟᱱ ᱯᱟᱲᱟᱜᱼᱟ᱾ ᱟᱨ ᱱᱚᱛᱮ ᱯᱚᱪᱷᱤᱢ ᱵᱟᱝᱞᱟ ᱨᱮᱱᱟᱜ ᱥᱤᱞᱫᱟᱹ ᱯᱟᱦᱴᱟ ᱠᱷᱚᱱ ᱦᱚᱸ ᱯᱟᱠᱟ ᱰᱟᱦᱟᱨ ᱛᱮ ᱦᱤᱡᱩᱜ ᱫᱚ ᱜᱟᱱᱚᱜ ᱜᱮᱭᱟ᱾ ᱟᱯᱟᱱ ᱟᱹᱯᱤᱱ ᱚᱠᱚᱭ ᱚᱠᱟ ᱥᱮᱫ ᱨᱮᱱ ᱠᱟᱱᱟ ᱵᱚᱱ, ᱥᱩᱵᱤᱫᱷᱟ ᱞᱮᱠᱟ ᱛᱮᱵᱚᱱ ᱦᱮᱡ ᱫᱟᱲᱮᱭᱟᱜᱼᱟ᱾ ᱜᱷᱟᱴᱥᱤᱞᱟᱹ ᱨᱮ ᱟᱭᱢᱟ ᱡᱟᱭᱜᱟ ᱧᱮᱞ ᱨᱮᱱᱟᱜ ᱢᱟ ᱢᱮᱱᱟᱜ ᱜᱮ, ᱚᱱᱟ ᱠᱚᱫᱚ ᱛᱟᱭᱚᱢ ᱫᱟᱨᱟᱢ ᱵᱷᱤᱰᱤᱭᱳ ᱨᱮ ᱱᱟᱦᱟᱜ ᱵᱚᱱ ᱧᱮᱞᱟ᱾ ᱢᱮᱱᱠᱷᱟᱱ ᱛᱮᱦᱮᱧ ᱫᱚ ᱵᱩᱨᱩᱰᱤ ᱰᱮᱢ ᱨᱮᱱᱟᱜ ᱠᱟᱛᱷᱟᱧ ᱵᱟᱲᱟᱭ ᱦᱚᱪᱚᱭᱮᱫ ᱯᱮ ᱛᱟᱵᱚᱱᱟ᱾ ᱱᱚᱣᱟ ᱰᱮᱢ ᱫᱚ ᱵᱩᱨᱩᱰᱤ ᱟᱹᱛᱩ ᱥᱩᱨ ᱨᱮ ᱢᱮᱱᱟᱜᱼᱟ, ᱚᱱᱟᱛᱮ ᱱᱚᱣᱟ ᱫᱚ ᱵᱩᱨᱩᱰᱤ ᱰᱮᱢ ᱦᱚᱸᱠᱚ ᱧᱩᱛᱩᱢ ᱟᱠᱟᱫᱼᱟ᱾ ᱱᱚᱣᱟ ᱰᱮᱢ ᱫᱚ ᱵᱟᱨᱭᱟ ᱵᱩᱨᱩ ᱠᱚ ᱛᱚᱞ ᱟᱠᱟᱫᱼᱟ᱾ ᱫᱟᱜ ᱡᱟᱹᱯᱩᱫ ᱫᱤᱱ ᱫᱚ ᱪᱮᱦᱮᱞ ᱪᱮᱯᱮᱞ ᱫᱟᱜ ᱯᱮᱨᱮᱡ ᱠᱚᱜᱼᱟ᱾ ᱮᱛᱚᱢ ᱠᱚᱸᱭᱮ ᱥᱟᱱᱟᱢ ᱯᱟᱦᱴᱟ ᱵᱩᱨᱩ ᱟᱨ ᱵᱩᱨᱩ ᱛᱮᱜᱮ ᱵᱮᱲᱦᱟᱭ ᱮᱥᱮᱫ ᱟᱠᱟᱱᱟ᱾ ᱡᱟᱦᱟᱸ ᱥᱮᱫ ᱜᱮᱢ ᱠᱚᱭᱚᱜ, ᱵᱩᱨᱩ ᱟᱨ ᱵᱩᱨᱩ ᱜᱮ᱾ ᱚᱱᱟ ᱛᱟᱞᱟᱨᱮ ᱱᱚᱣᱟ ᱵᱩᱨᱩᱰᱤ ᱰᱮᱢ ᱫᱚ ᱢᱮᱱᱟᱜᱼᱟ᱾ ᱪᱮᱬᱮ ᱪᱤᱯᱨᱩ ᱮᱢᱟᱱ ᱛᱮᱢᱟᱱ ᱡᱤᱵᱽ ᱯᱤᱯᱤᱲᱤ ᱠᱚᱦᱚᱸ ᱢᱮᱱᱟᱜ ᱟᱠᱟᱫ ᱠᱚᱜᱮᱭᱟ ᱱᱤᱛᱚᱜ ᱦᱚᱸ᱾ ᱚᱱᱟ ᱵᱩᱨᱩᱰᱤ ᱰᱮᱢ ᱵᱚᱱ ᱪᱟᱞᱟᱣ ᱞᱮᱱᱠᱷᱟᱱ ᱡᱚᱢ ᱧᱩ ᱦᱚᱸ ᱧᱟᱢᱚᱜ ᱜᱮᱭᱟ, ᱨᱮᱸᱜᱮᱡ ᱫᱚ ᱡᱟᱦᱟᱸ ᱞᱮᱠᱟ ᱠᱟᱛᱮ ᱠᱟᱴᱟᱜ ᱜᱮᱭᱟ᱾ ᱦᱳᱴᱮᱞ ᱢᱮᱱᱟᱜᱼᱟ, ᱠᱟᱹᱴᱤᱡ ᱠᱟᱹᱴᱤᱡ ᱦᱳᱴᱮᱞ ᱠᱚ ᱢᱮᱱᱟᱜᱼᱟ, ᱪᱟ ᱦᱳᱴᱮᱞ ᱠᱚᱦᱚᱸ ᱢᱮᱱᱟᱜ ᱜᱮᱭᱟ, ᱡᱚᱢ ᱧᱩ ᱦᱳᱴᱮᱞ ᱢᱮᱱᱟᱜᱼᱟ᱾ ᱱᱚᱣᱟ ᱴᱚᱴᱷᱟ ᱨᱮᱫᱚ ᱥᱟᱱᱛᱟᱲ ᱢᱮᱱᱟᱜ ᱠᱚᱣᱟ, ᱢᱩᱰᱟᱹ ᱢᱮᱱᱟᱜ ᱠᱚᱣᱟ, ᱵᱟᱹᱲᱛᱤ ᱠᱟᱭᱛᱮ᱾ ᱟᱨᱦᱚᱸ ᱱᱚᱣᱟ ᱵᱩᱨᱩ ᱯᱟᱨᱚᱢ ᱨᱮ ᱵᱟᱥᱟ ᱰᱮᱨᱟ ᱟᱹᱛᱩ ᱢᱮᱱᱟᱜᱼᱟ, ᱚᱸᱰᱮ ᱫᱚ ᱢᱩᱰᱟᱹ ᱠᱚᱜᱮ ᱠᱚ ᱛᱟᱦᱮᱱᱟ᱾ ᱚᱱᱟ ᱟᱹᱛᱩ ᱨᱮᱫᱚ ᱵᱟᱹᱲᱛᱤ ᱠᱟᱭᱛᱮ ᱢᱩᱰᱟᱹ ᱜᱮ ᱢᱮᱱᱟᱜ ᱟᱠᱟᱫ ᱠᱚᱣᱟ᱾ ᱟᱨ ᱱᱚᱣᱟ ᱵᱟᱥᱟ ᱰᱮᱨᱟ ᱟᱹᱛᱩ ᱯᱟᱨᱚᱢ ᱞᱮᱠᱷᱟᱱ ᱫᱷᱟᱨᱟᱜᱤᱨᱤ ᱡᱷᱟᱨᱱᱟ ᱢᱮᱱᱟᱜᱼᱟ, ᱢᱤᱫᱴᱟᱝ ᱫᱷᱟᱨᱟᱜᱤᱨᱤ ᱡᱷᱟᱨᱱᱟ ᱢᱮᱱᱟᱜᱼᱟ᱾ ᱚᱱᱟ ᱫᱚ ᱵᱩᱨᱩ ᱪᱚᱴ ᱠᱷᱚᱱ ᱡᱷᱟᱨᱱᱟ ᱫᱟᱜ ᱞᱤᱸᱜᱤ ᱟᱬᱜᱚᱱᱟ᱾ 12 ᱢᱟᱥ ᱚᱱᱟ ᱫᱚ ᱞᱤᱸᱜᱤ ᱟᱠᱟ ᱜᱮ ᱛᱟᱦᱮᱱᱟ᱾ ᱥᱤᱛᱩᱝ ᱫᱤᱱᱮᱢ ᱪᱟᱞᱟᱜ, ᱨᱟᱵᱟᱝ ᱫᱤᱱᱮᱢ ᱪᱟᱞᱟᱜ, ᱡᱟᱹᱯᱩᱫ ᱫᱤᱱᱮᱢ ᱪᱟᱞᱟᱜ, 12 ᱢᱟᱥ ᱡᱷᱟᱨᱱᱟ ᱫᱚ ᱡᱷᱟᱨᱱᱟᱜ ᱠᱟᱱ ᱜᱮᱭᱟ᱾ ᱟᱨ ᱚᱱᱟ ᱡᱷᱟᱨᱱᱟ ᱨᱮᱱᱟᱜ ᱫᱟᱜ ᱱᱚᱣᱟ ᱵᱩᱨᱩᱰᱤ ᱰᱮᱢ ᱥᱮᱫ ᱛᱮ ᱦᱤᱡᱩᱜᱼᱟ᱾ ᱟᱨ ᱚᱱᱟ ᱡᱷᱟᱨᱱᱟ ᱫᱟᱜ ᱜᱮ ᱵᱩᱨᱩᱰᱤ ᱰᱮᱢ ᱨᱮᱠᱚ ᱛᱚᱞ ᱫᱚᱦᱚ ᱟᱠᱟᱫᱼᱟ᱾ ᱟᱫᱚ ᱚᱱᱮ ᱚᱱᱠᱟᱱ ᱥᱤᱱᱟᱨᱤ, ᱱᱚᱝᱠᱟᱱ ᱥᱤᱱᱟᱨᱤ ᱵᱚᱱ ᱧᱮᱞᱟ᱾ ᱱᱚᱣᱟ ᱡᱟᱦᱟᱸ ᱡᱷᱟᱨᱱᱟᱧ ᱞᱟᱹᱭᱮᱜᱼᱟ, ᱵᱟᱥᱟ ᱰᱮᱨᱟ ᱟᱹᱛᱩ ᱯᱟᱨᱚᱢ ᱨᱮ ᱡᱟᱦᱟᱸ ᱢᱮᱱᱟᱜᱼᱟ, ᱱᱚᱣᱟ ᱡᱷᱟᱨᱱᱟ ᱨᱮᱱᱟᱜ ᱵᱷᱤᱰᱤᱭᱳ ᱫᱚ ᱛᱟᱭᱚᱢ ᱫᱟᱨᱟᱢᱤᱧ ᱵᱮᱱᱟᱣᱟ ᱱᱟᱦᱟᱜ, ᱚᱱᱟ ᱦᱚᱸ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱛᱮᱦᱮᱧ ᱫᱚ ᱱᱚᱣᱟ ᱵᱩᱨᱩᱰᱤ ᱞᱮᱠ ᱡᱟᱦᱟᱸ ᱢᱮᱱᱟᱜᱼᱟ, ᱵᱩᱨᱩᱰᱤ ᱰᱮᱢ ᱡᱟᱦᱟᱸ ᱢᱮᱱᱟᱜᱼᱟ, ᱱᱚᱣᱟ ᱤᱫᱤ ᱠᱟᱛᱮ ᱜᱮ ᱢᱤᱫ ᱵᱟᱨ ᱡᱷᱟᱞᱟᱠᱤᱧ ᱫᱮᱠᱷᱟᱣ ᱟᱯᱮ ᱠᱟᱱᱟ, ᱟᱨ ᱚᱱᱟᱜᱮ ᱧᱮᱞ ᱛᱟᱵᱚᱱ ᱯᱮ᱾ ᱟᱨ ᱱᱚᱣᱟ ᱵᱩᱨᱩᱰᱤ ᱰᱮᱢ ᱡᱟᱦᱟᱸ ᱢᱮᱱᱟᱜᱼᱟ, ᱱᱚᱰᱮ ᱫᱚ ᱵᱳᱴᱤᱝ ᱦᱚᱸ ᱦᱩᱭᱩᱜᱼᱟ, ᱵᱳᱴᱤᱝ ᱪᱟᱞᱟᱜᱼᱟ, ᱱᱚᱰᱮ ᱰᱷᱚᱸᱜᱟ ᱠᱚ ᱪᱟᱹᱞᱩᱭᱟ᱾ ᱟᱨ ᱱᱚᱣᱟ ᱫᱚ ᱯᱤᱠᱱᱤᱠ ᱥᱯᱚᱴ ᱦᱚᱸ ᱠᱟᱱᱟ᱾ ᱱᱚᱰᱮ ᱫᱚ ᱡᱟᱦᱟᱸ ᱥᱤᱡᱚᱱᱟᱞᱤ ᱡᱟᱦᱟᱸ ᱯᱤᱠᱱᱤᱠ ᱠᱚ ᱦᱩᱭᱩᱜᱼᱟ, ᱩᱱ ᱚᱠᱛᱚ ᱡᱮᱢᱚᱱ ᱰᱤᱥᱮᱢᱵᱚᱨ, ᱡᱟᱱᱩᱣᱟᱨᱤ, ᱯᱷᱮᱵᱽᱨᱩᱣᱟᱨᱤ, ᱢᱟᱨᱪ ᱦᱟᱹᱵᱤᱡ ᱠᱚ ᱦᱤᱡᱩᱜ ᱜᱮᱭᱟ᱾ ᱱᱚᱰᱮ ᱫᱚ ᱪᱮᱧᱡᱟᱨ ᱠᱚ ᱟᱹᱰᱤ ᱡᱳᱨ ᱠᱚ ᱦᱤᱡᱩᱜᱼᱟ᱾ ᱡᱟᱹᱥᱛᱤ ᱠᱟᱭ ᱠᱚ ᱧᱮᱞᱚᱜᱼᱟ ᱠᱳᱞᱠᱟᱛᱟ ᱠᱷᱚᱱ ᱱᱚᱰᱮ ᱫᱚᱠᱚ ᱦᱤᱡᱩᱜᱼᱟ᱾ ᱦᱟᱱᱛᱮ ᱱᱟᱛᱮ ᱠᱷᱚᱱ ᱢᱟᱠᱚ ᱦᱤᱡᱩᱜ ᱠᱟᱱ ᱜᱮᱭᱟ, ᱢᱮᱱᱠᱷᱟᱱ ᱠᱳᱞᱠᱟᱛᱟ ᱨᱮᱱ ᱫᱚ ᱟᱹᱰᱤ ᱟᱢᱫᱟ ᱱᱚᱰᱮ ᱱᱩᱠᱩ ᱡᱟᱦᱟᱸᱭ ᱵᱟᱝᱜᱟᱞᱤ ᱠᱚ ᱢᱮᱱᱟᱜ ᱠᱚᱣᱟ, ᱩᱱᱠᱩ ᱫᱚ ᱵᱚᱨᱟᱵᱚᱨ ᱠᱚ ᱦᱤᱡᱩᱜᱼᱟ ᱱᱚᱣᱟ ᱰᱮᱢ ᱧᱮᱞ ᱞᱟᱹᱜᱤᱫ, ᱵᱩᱨᱩᱰᱤ ᱰᱮᱢ ᱧᱮᱞ ᱞᱟᱹᱜᱤᱫ, ᱫᱷᱟᱨᱟᱜᱤᱨᱤ ᱧᱮᱞ ᱞᱟᱹᱜᱤᱫ, ᱡᱟᱦᱟᱸ ᱡᱷᱟᱨᱱᱟ ᱢᱮᱱᱟᱜᱼᱟ, ᱱᱟᱛᱮ ᱢᱮᱱᱟᱜᱼᱟ ᱨᱟᱝᱠᱤᱱᱤ ᱢᱚᱱᱫᱤᱨ ᱢᱮᱱᱟᱜᱼᱟ, ᱥᱚᱵᱚᱨᱱᱮᱠᱷᱟ ᱱᱟᱹᱭ ᱢᱮᱱᱟᱜᱼᱟ, ᱚᱱᱟ ᱧᱮᱧᱮᱞ ᱠᱚᱦᱚᱸ ᱠᱚ ᱦᱤᱡᱩᱜᱼᱟ᱾ ᱟᱨ ᱦᱟᱱᱛᱮ ᱴᱟᱴᱟ ᱥᱩᱨ ᱨᱮ ᱢᱮᱱᱟᱜᱼᱟ ᱰᱤᱢᱱᱟ ᱞᱮᱠ, ᱚᱸᱰᱮ ᱦᱚᱸ ᱢᱤᱫᱴᱟᱝ ᱞᱮᱠ ᱢᱮᱱᱟᱜᱼᱟ᱾ ᱟᱫᱚ ᱱᱚᱰᱮ ᱠᱷᱚᱱ ᱜᱮ ᱜᱚᱴᱟ ᱯᱟᱲᱟ ᱫᱟᱬᱟᱱ ᱠᱚ ᱪᱟᱞᱟᱜᱼᱟ ᱩᱱᱠᱩ ᱫᱚ᱾ ᱟᱫᱚ ᱫᱮᱞᱟ ᱮᱱᱠᱷᱟᱱ ᱟᱯᱮ ᱦᱚᱸ ᱡᱟᱦᱟᱸᱭ ᱠᱚ ᱢᱮᱱᱟᱜ ᱯᱮᱭᱟ, ᱱᱚᱣᱟ ᱵᱩᱨᱩᱰᱤ ᱰᱮᱢ ᱧᱮᱞ ᱦᱤᱡᱩᱜ ᱯᱮ᱾ ᱟᱨ ᱱᱚᱣᱟ ᱜᱷᱟᱴᱥᱤᱞᱟᱹ ᱡᱟᱯᱟᱜ ᱞᱮᱠᱟ ᱯᱷᱩᱞ ᱰᱩᱝᱨᱤ ᱢᱮᱱᱟᱜᱼᱟ᱾ ᱚᱱᱟ ᱡᱟᱯᱟᱜ ᱨᱮ ᱯᱷᱩᱞ ᱰᱩᱝᱨᱤ ᱢᱮᱱᱟᱜᱼᱟ᱾ ᱚᱱᱟ ᱰᱩᱝᱨᱤ ᱫᱚ ᱱᱤᱛᱚᱜ ᱦᱚᱸ ᱢᱮᱱᱟᱜ ᱜᱮᱭᱟ, ᱱᱟᱯᱟᱭ ᱜᱮ ᱢᱮᱱᱟᱜᱼᱟ, ᱥᱟᱨᱡᱚᱢ ᱫᱟᱨᱮ ᱠᱚ ᱢᱮᱱᱟᱜᱼᱟ᱾ ᱟᱨ ᱚᱱᱟ ᱯᱷᱩᱞ ᱰᱩᱝᱨᱤ ᱨᱮᱫᱚ, ᱰᱩᱝᱨᱤ ᱪᱮᱛᱟᱱ ᱨᱮ ᱡᱟᱦᱟᱸ ᱩᱪᱩᱫ ᱨᱮ, ᱩᱪᱩᱫ ᱪᱮᱛᱟᱱ ᱨᱮ, ᱚᱸᱰᱮ ᱫᱚ ᱟᱵᱚ ᱥᱟᱱᱛᱟᱲ ᱠᱚᱣᱟᱜ ᱠᱚᱵᱽᱡᱟ ᱢᱮᱱᱟᱜᱼᱟ᱾ ᱟᱨ ᱚᱸᱰᱮ ᱠᱚ ᱵᱚᱸᱜᱟ ᱵᱩᱨᱩᱜᱼᱟ, ᱵᱟᱦᱟ ᱠᱚ ᱵᱚᱸᱜᱟᱭᱟ᱾ ᱵᱚᱪᱷᱚᱨ ᱨᱮ ᱢᱤᱫ ᱫᱷᱟᱣ ᱡᱟᱦᱟᱸ ᱵᱟᱦᱟ ᱵᱚᱸᱜᱟ ᱡᱚᱠᱷᱚᱱ, ᱚᱸᱰᱮ ᱵᱟᱦᱟ ᱠᱚ ᱵᱚᱸᱜᱟᱭᱟ᱾ ᱚᱱᱟ ᱫᱚ ᱫᱤᱥᱚᱢ ᱡᱟᱦᱮᱨ ᱜᱟᱲ ᱞᱮᱠᱟ ᱠᱚ ᱵᱮᱱᱟᱣ ᱟᱠᱟᱫᱼᱟ᱾ ᱚᱱᱟ ᱦᱚᱸ ᱟᱹᱰᱤ ᱱᱟᱯᱟᱭ ᱧᱮᱞ ᱡᱚᱝ ᱛᱮ ᱪᱮᱛᱟᱱ ᱠᱷᱚᱱ ᱜᱚᱴᱟ ᱜᱷᱟᱴᱥᱤᱞᱟᱹ ᱵᱟᱡᱟᱨ ᱧᱮᱞ ᱧᱟᱢᱚᱜᱼᱟ᱾ ᱮᱱᱠᱷᱟᱱ ᱱᱚᱣᱟ ᱠᱚ ᱧᱮᱧᱮᱞ ᱞᱟᱹᱜᱤᱫ ᱫᱮᱞᱟ ᱮᱱᱠᱷᱟᱱ ᱜᱷᱟᱴᱥᱤᱞᱟᱹ ᱛᱮ ᱦᱤᱡᱩᱜ ᱯᱮ᱾ ᱚᱱᱟ ᱠᱚ ᱴᱨᱮᱱ ᱤᱧ ᱞᱟᱹᱭ ᱠᱮᱜᱼᱟ, ᱦᱟᱣᱲᱟ ᱠᱷᱚᱱ ᱴᱨᱮᱱ ᱧᱟᱢᱚᱜᱼᱟ 215 ᱠᱤᱞᱳᱢᱤᱴᱟᱨ, ᱱᱟᱛᱮ ᱡᱟᱢᱥᱮᱫᱽᱯᱩᱨ ᱠᱷᱚᱱ 50 ᱠᱤᱞᱳᱢᱤᱴᱟᱨ ᱤᱧ ᱞᱟᱹᱭ ᱠᱮᱜᱼᱟ᱾ ᱱᱟᱛᱮ ᱡᱟᱦᱟᱸ ᱠᱷᱚᱱ ᱜᱮᱯᱮ ᱦᱤᱡᱩᱜ, ᱜᱷᱟᱴᱥᱤᱞᱟᱹ ᱵᱟᱡᱟᱨ ᱡᱟᱦᱟᱸ ᱠᱟᱛᱮ ᱦᱤᱡᱩᱜ ᱯᱮ, ᱚᱸᱰᱮ ᱠᱷᱚᱱ 8 ᱠᱷᱚᱱ 9 ᱠᱤᱞᱳᱢᱤᱴᱟᱨ ᱵᱩᱨᱩᱰᱤ ᱰᱮᱢ ᱢᱮᱱᱟᱜᱼᱟ᱾ ᱤᱱᱟᱹ ᱯᱚᱨᱮ ᱫᱷᱟᱨᱟᱜᱤᱨᱤ ᱢᱮᱱᱟᱜᱼᱟ, ᱤᱱᱟᱹ ᱯᱚᱨᱮ ᱠᱷᱟᱱ ᱜᱮ ᱵᱩᱨᱩ ᱛᱟᱞᱟ ᱛᱟᱞᱟ ᱛᱮ ᱪᱟᱞᱟᱜ ᱦᱩᱭᱩᱜᱼᱟ᱾ ᱠᱷᱟᱱ ᱱᱚᱜᱼᱚ ᱱᱚᱝᱠᱟ ᱦᱤᱡᱩᱜ ᱛᱟᱵᱚᱱ ᱯᱮ, ᱧᱮᱞ ᱛᱟᱵᱚᱱ ᱯᱮ᱾ ᱱᱚᱣᱟ ᱛᱟᱞᱟᱛᱮ ᱡᱟᱦᱟᱸ ᱛᱤᱱ ᱩᱰᱤᱡ ᱤᱧ ᱞᱟᱹᱭ ᱫᱟᱲᱮᱭᱟᱜ ᱯᱮᱭᱟ, ᱞᱟᱹᱭᱟᱫ ᱯᱮᱭᱟᱹᱧ᱾ ᱤᱱᱟᱹ ᱯᱚᱨᱮ ᱢᱮᱫ ᱛᱮ ᱛᱟᱵᱚᱱ ᱧᱮᱞ ᱯᱮ᱾ ᱢᱟ ᱮᱱᱠᱷᱟᱱ ᱥᱟᱱᱟᱢ ᱠᱚ ᱛᱮᱦᱮᱧ ᱞᱮᱠᱟ ᱛᱮᱫᱚ ᱞᱟᱥᱟᱬᱦᱮᱫ ᱡᱚᱦᱟᱨᱤᱧ ᱪᱟᱞ ᱟᱯᱮ ᱠᱟᱱᱟ᱾